ᱠᱩᱠᱢᱩ, ᱟᱢᱟᱜ ᱠᱩᱠᱢᱩ, ᱱᱚᱣᱟ ᱢᱮᱫ ᱨᱮ ᱟᱢᱟᱜ ᱠᱩᱠᱢᱩ᱾ ᱪᱟᱸᱫᱽᱢᱚᱱᱤ ᱦᱮᱢᱵᱨᱚᱢᱟᱜ ᱥᱮᱨᱮᱧ᱾ ᱱᱚᱝᱠᱟᱱ ᱞᱤᱨᱤᱠᱥ ᱟᱛᱮ ᱜᱮ ᱯᱳᱭᱞᱳ ᱟᱭᱟᱜ ᱥᱮᱨᱮᱧ ᱨᱮᱠᱚᱨᱰ ᱮᱱ ᱛᱟᱭᱟ ᱥᱴᱩᱰᱤᱭᱳ ᱨᱮ᱾ ᱱᱚᱣᱟ ᱨᱮᱱ ᱩᱫᱩᱜ ᱫᱤᱥᱟᱹ ᱟᱨ ᱵᱮᱵᱮᱱᱟᱣᱤᱡ ᱫᱚ ᱢᱟᱱᱚᱛᱟᱱ ᱢᱟᱪᱮᱫ ᱥᱮᱢ ᱦᱟᱸᱥᱫᱟ᱾ ᱮᱥ ᱮ ᱯᱷᱤᱞᱢ ᱯᱨᱚᱰᱟᱠᱥᱚᱱ ᱨᱮ ᱥᱚᱫᱚᱨ ᱟᱠᱟᱱ ᱱᱚᱣᱟ ᱥᱮᱨᱮᱧ, ᱥᱮᱨᱮᱧ ᱟᱸᱡᱚᱢᱤᱭᱟᱹ ᱠᱚᱣᱟᱜ ᱢᱚᱱᱮ ᱨᱮ ᱟᱹᱰᱤ ᱨᱟᱹᱥᱠᱟᱹᱭ ᱥᱤᱨᱡᱟᱹᱣ ᱟᱠᱟᱫᱟ᱾ ᱟᱹᱰᱤ ᱜᱟᱹᱠᱷᱩᱲᱟᱱ ᱢᱟᱦᱟᱥᱚᱭ ᱠᱚᱣᱟᱜ ᱜᱮ ᱠᱟᱛᱷᱟ, ᱪᱟᱸᱫᱽᱢᱩᱱᱤ ᱦᱮᱢᱵᱨᱚᱢ ᱫᱚ ᱟᱭᱟᱜ ᱥᱮᱨᱮᱧ ᱛᱮ ᱟᱭᱟᱜ ᱩᱯᱨᱩᱢ ᱦᱩᱭ ᱦᱚᱪᱚᱣᱟᱱ ᱛᱟᱭ᱾ ᱱᱚᱣᱟ ᱥᱮᱨᱮᱧ ᱞᱤᱨᱤᱥᱤᱥᱴ ᱫᱚ ᱡᱟᱦᱟᱸᱭ ᱢᱟᱪᱮᱫ ᱱᱩᱭᱟᱜ ᱥᱮᱨᱮᱧ ᱵᱷᱟᱭᱨᱟᱞ ᱠᱟᱛᱮ ᱫᱤᱥᱚᱢ ᱛᱟᱞᱟᱨᱮ ᱩᱯᱨᱩᱢ ᱜᱚᱲᱚᱭ ᱮᱢᱟᱫᱮ, ᱩᱱᱤ ᱢᱟᱱᱚᱛᱟᱱ ᱥᱮᱢ ᱦᱟᱸᱥᱫᱟ ᱜᱮ᱾ ᱥᱮᱨᱮᱧ ᱨᱩᱥᱤᱠᱟ ᱢᱚᱦᱮᱥ ᱦᱟᱸᱥᱫᱟ ᱥᱟᱶ ᱱᱚᱣᱟ ᱰᱩᱭᱮᱴ ᱥᱮᱨᱮᱧ ᱫᱚ ᱟᱨ ᱮᱢ ᱚᱰᱤᱭᱳ ᱥᱴᱩᱰᱤᱭᱳ ᱨᱮ ᱨᱮᱠᱚᱨᱰᱤᱝ ᱟᱠᱟᱱᱟ᱾ ᱪᱟᱸᱫᱽᱢᱩᱱᱤ ᱦᱮᱢᱵᱨᱚᱢ ᱫᱚ ᱨᱮᱸᱜᱮᱡ ᱱᱟᱪᱟᱨ ᱚᱲᱟᱜ ᱨᱮᱱ ᱢᱟᱹᱭ ᱵᱤᱴᱤ ᱠᱟᱱᱟᱭ᱾ ᱟᱹᱰᱤᱜᱟᱱ ᱛᱟᱲᱟᱢ ᱰᱟᱦᱟᱨ ᱛᱟᱲᱟᱢ ᱦᱩᱭᱟᱭᱟ᱾ ᱠᱞᱟᱥ 10 ᱨᱮᱱ ᱯᱟᱹᱴᱷᱩᱣᱟᱹ ᱠᱟᱱᱟᱭ ᱱᱤᱛ ᱫᱚ᱾ ᱟᱢᱯᱷᱟᱱ ᱨᱮᱱᱟᱜ ᱵᱚᱛᱚᱨᱟᱱ ᱥᱟᱭᱠᱞᱳᱱ ᱦᱚᱭᱛᱮ ᱚᱲᱟᱜ ᱴᱟᱹᱞᱤ ᱦᱚᱸ ᱚᱴᱟᱝ ᱮᱱ ᱛᱟᱠᱚᱣᱟ᱾ ᱱᱚᱝᱠᱟᱱ ᱚᱠᱛᱚ ᱨᱮ ᱩᱱᱤ ᱥᱮᱢ ᱦᱟᱸᱥᱫᱟ ᱜᱮ ᱜᱚᱲᱚ ᱥᱚᱯᱚᱦᱚᱫ, ᱪᱟᱞ ᱟᱨ ᱯᱩᱛᱷᱤ ᱯᱚᱛᱚᱵ ᱠᱤᱨᱤᱧ ᱠᱟᱛᱮ ᱜᱚᱲᱚᱭ ᱮᱢᱟᱣᱟᱫᱮᱭᱟ᱾ ᱥᱟᱱᱛᱟᱲᱟᱜ ᱞᱟᱠᱪᱟᱨ, ᱫᱚᱝ, ᱞᱟᱜᱽᱲᱮ, ᱵᱟᱦᱟ, ᱥᱚᱦᱨᱟᱭ ᱥᱮᱬᱟ ᱦᱚᱪᱚ ᱨᱮᱭᱟᱜ ᱦᱚᱸᱭ ᱵᱚᱱᱫᱮᱡ ᱟᱠᱟᱫᱟ᱾ ᱥᱮᱢ ᱵᱟᱹᱵᱩᱣᱟᱜ ᱠᱟᱛᱷᱟ ᱞᱮᱠᱟᱛᱮ, ᱪᱟᱸᱫᱽᱢᱩᱱᱤ ᱵᱤᱴᱤ ᱫᱚ ᱢᱤᱫ ᱫᱤᱱ ᱱᱚᱝᱠᱟᱱ ᱴᱮᱞᱮᱱᱴ ᱮ ᱵᱮᱱᱟᱣ ᱨᱟᱠᱟᱵᱚᱜ ᱢᱟ, ᱵᱟᱝᱞᱟ ᱦᱤᱱᱫᱤ ᱥᱮᱨᱮᱧ ᱨᱮᱱ ᱥᱮᱨᱮᱧ ᱨᱩᱥᱤᱠᱟ ᱞᱮᱠᱟ ᱵᱮᱱᱟᱣ ᱨᱟᱠᱟᱵ ᱠᱟᱛᱮ ᱦᱚᱸ ᱟᱭᱟᱜ ᱡᱟᱱᱟᱢ ᱟᱲᱟᱝ ᱨᱮᱭᱟᱜ ᱞᱟᱠᱪᱟᱨ ᱥᱮᱨᱮᱧ ᱫᱚ ᱟᱞᱚᱭ ᱦᱤᱲᱤᱧ ᱢᱟ᱾ ᱪᱮᱫᱟᱜ ᱥᱮ ᱢᱩᱦᱤᱢ ᱚᱠᱛᱚ ᱨᱮᱫᱚ ᱟᱯᱱᱟᱨᱟᱜ ᱯᱟᱹᱨᱥᱤ ᱨᱮᱭᱟᱜ ᱥᱮᱨᱮᱧ ᱟᱨ ᱟᱯᱱᱟᱨ ᱡᱟᱹᱛᱤ ᱦᱚᱲ ᱜᱮ ᱥᱟᱶᱨᱮᱭ ᱛᱟᱦᱮᱱᱟ᱾ ᱱᱚᱛᱮ ᱥᱳᱥᱟᱞ ᱢᱤᱰᱤᱭᱟ ᱨᱮ ᱥᱚᱫᱚᱨ ᱟᱠᱟᱱ ᱟᱨ ᱢᱤᱫ ᱥᱮᱨᱮᱧ ᱜᱚᱲᱚᱢ ᱱᱟ᱾ ᱱᱚᱣᱟ ᱤᱫᱤ ᱠᱟᱛᱮ ᱥᱳᱥᱟᱞ ᱢᱤᱰᱤᱭᱟ ᱨᱮ ᱛᱚᱡᱽᱵᱤᱡᱽ ᱪᱟᱞᱟᱜ ᱠᱟᱱᱟ᱾ ᱱᱚᱣᱟ ᱤᱫᱤ ᱠᱟᱛᱮ ᱦᱚᱸ ᱥᱮᱢ ᱦᱟᱸᱥᱫᱟᱣᱟᱜ ᱱᱮᱦᱚᱨ, ᱱᱚᱣᱟ ᱛᱟᱹᱞᱤᱢ ᱯᱤᱨᱤᱭᱳᱰ ᱨᱮ ᱢᱤᱫ ᱵᱟᱨ ᱮᱛᱚᱢ ᱠᱚᱸᱭᱮ ᱠᱚᱫᱚ ᱟᱞᱚᱵᱚᱱ ᱥᱟᱵ ᱫᱚᱦᱚᱭ ᱢᱟ᱾ ᱪᱟᱸᱫᱽᱢᱩᱱᱤ ᱵᱤᱴᱤ ᱡᱟᱦᱟᱸᱛᱮ ᱟᱭᱟᱜ ᱡᱚᱛᱷᱟᱛ ᱴᱷᱟᱶ ᱨᱮ ᱥᱮᱴᱮᱨ ᱫᱟᱲᱮᱭᱟᱜ, ᱚᱱᱟ ᱞᱮᱠᱟᱛᱮ ᱥᱟᱱᱟᱢ ᱠᱚᱣᱟᱜ ᱜᱚᱲᱚ ᱥᱟᱶ ᱨᱮ ᱛᱟᱦᱮᱱ ᱢᱟ᱾ ᱢᱟᱱᱚᱛᱟᱱ ᱥᱮᱢ ᱦᱟᱸᱥᱫᱟ ᱴᱷᱮᱱ ᱜᱮ ᱵᱟᱲᱟᱭᱮᱱᱟ, ᱱᱤᱛᱚᱜ ᱫᱚ ᱨᱮᱠᱚᱨᱰᱤᱝ ᱠᱚᱫᱚ ᱥᱟᱱᱟᱢ ᱛᱷᱩᱠᱩᱢ ᱜᱮ ᱢᱮᱱᱟᱜ ᱛᱟᱭᱟ᱾ ᱱᱤᱛᱚᱜ ᱫᱚ ᱡᱤ ᱢᱤᱭᱩᱡᱤᱠ ᱨᱮᱱ ᱢᱤᱭᱩᱡᱤᱠ ᱞᱤᱨᱤᱥᱤᱥᱴ ᱟᱫᱨᱤᱥ ᱠᱤᱪᱷᱩ ᱢᱩᱠᱷᱲᱟ ᱮᱢ ᱟᱠᱟᱫᱟᱭ, ᱚᱱᱟ ᱠᱚᱜᱮ ᱱᱤᱛᱚᱜ ᱫᱚᱭ ᱯᱨᱮᱠᱴᱤᱥ ᱮᱫᱟ᱾ ᱟᱨᱦᱚᱸ ᱟᱸᱥ ᱮ ᱥᱚᱫᱚᱨ ᱠᱮᱫᱟ, ᱠᱳᱞᱠᱟᱛᱟ ᱥᱩᱨ ᱥᱩᱯᱩᱨ ᱢᱤᱭᱩᱡᱤᱠ ᱩᱫᱩᱜ ᱥᱤᱠᱷᱟᱹᱣ ᱰᱤᱨᱮᱠᱴᱚᱨ ᱠᱚ ᱞᱟᱦᱟ ᱦᱮᱡ ᱞᱮᱱᱠᱷᱟᱱ ᱪᱟᱸᱫᱽᱢᱩᱱᱤ ᱵᱤᱴᱤᱭᱟᱜ ᱚᱞᱚᱜ ᱯᱟᱲᱦᱟᱣ ᱥᱮᱬᱟ ᱥᱟᱶᱛᱮ ᱥᱮᱨᱮᱧ ᱫᱩᱨᱟᱹᱝ ᱥᱮᱬᱟ ᱥᱚᱞᱦᱮ ᱠᱚᱜ ᱛᱟᱭᱟ᱾ ᱱᱚᱣᱟ ᱠᱚ ᱞᱟᱹᱜᱤᱫ ᱥᱟᱱᱟᱢ ᱠᱚᱜᱮ ᱵᱚᱱ ᱥᱚᱯᱚᱦᱚᱫ ᱞᱮᱱᱠᱷᱟᱱ ᱟᱹᱰᱤ ᱜᱮ ᱱᱟᱯᱟᱭᱚᱜᱼᱟ᱾